ᱰᱚᱠᱴᱚᱨ ᱟᱵᱫᱩᱞ ᱠᱟᱞᱟᱢ ᱫᱚ ᱟᱵᱚᱨᱮᱱ ᱨᱟᱥᱴᱨᱚᱯᱚᱛᱤ ᱛᱟᱦᱮᱸ ᱠᱟᱱᱟ᱾ ᱚᱱᱟ ᱚᱠᱛᱮ ᱨᱮ ᱥᱤᱯᱤᱮᱢ ᱱᱟᱭᱟᱨ ᱫᱚ ᱩᱱᱤ ᱨᱮᱱ ᱟᱥᱚᱞ ᱜᱚᱲᱚᱭᱤᱡ ᱮ ᱛᱟᱦᱮᱸ ᱠᱟᱱᱟ᱾ ᱰᱚᱠᱴᱚᱨ ᱟᱵᱫᱩᱞ ᱠᱟᱞᱟᱢ ᱜᱚᱡ ᱛᱟᱭᱚᱢ ᱫᱚ ᱩᱱᱤ ᱥᱚᱸᱜᱮ ᱛᱮ ᱵᱤᱛᱟᱹᱣ ᱞᱮᱫ ᱚᱱᱩᱵᱷᱚᱵ ᱠᱚᱫᱚ ᱠᱟᱞᱟᱢ ᱤᱯᱷᱮᱠᱴᱥ ᱱᱟᱢᱚᱠ ᱯᱩᱛᱷᱤ ᱨᱮ ᱚᱞ ᱟᱠᱟᱱᱟ᱾ ᱚᱱᱟ ᱯᱩᱛᱷᱤ ᱨᱮ ᱩᱱᱤ ᱫᱚ ᱰᱚᱠᱴᱚᱨ ᱠᱟᱞᱟᱢ ᱵᱟᱵᱚᱛ ᱨᱮ ᱚᱠᱟᱴᱟᱜ ᱜᱷᱚᱴᱚᱱᱟ ᱨᱮᱭᱟᱜ ᱵᱤᱥᱮᱥᱛᱟᱭ ᱮᱢ ᱟᱠᱟᱫᱟ, ᱚᱱᱟ ᱫᱚ ᱱᱚᱝᱠᱟ ᱞᱮᱠᱟ ᱠᱟᱱᱟ᱾ ᱡᱚᱛᱚ ᱥᱮᱨᱢᱟ ᱜᱮ ᱨᱟᱢᱡᱟᱱ ᱢᱟᱹᱦᱱᱟᱹ ᱨᱮ ᱨᱟᱥᱴᱨᱚᱯᱚᱛᱤ ᱵᱷᱚᱵᱚᱱ ᱨᱮ ᱡᱚᱢ ᱧᱩᱭ ᱨᱮᱭᱟᱜ ᱟᱹᱨᱤᱪᱟᱹᱞᱤ ᱛᱟᱦᱮᱸ ᱠᱟᱱᱟ᱾ ᱵᱚᱪᱷᱚᱨ 2002 ᱨᱮ ᱛᱤᱨᱮ ᱟᱵᱫᱩᱞ ᱠᱟᱞᱟᱢ ᱫᱚ ᱨᱟᱥᱴᱨᱚᱯᱚᱛᱤ ᱵᱮᱱᱟᱣ ᱮᱱᱟ ᱟᱨ ᱩᱱᱤ ᱫᱚ ᱱᱚᱣᱟᱭ ᱵᱟᱰᱟᱭ ᱠᱮᱫᱟ ᱡᱮ ᱡᱚᱢ ᱧᱩ ᱞᱟᱹᱜᱤᱫ ᱛᱮᱫᱚ 22 ᱞᱟᱠᱷ ᱯᱚᱭᱥᱟ ᱠᱷᱚᱨᱚᱪᱚᱜ ᱠᱟᱱᱟ ᱢᱮᱱᱛᱮ᱾ ᱰᱚᱠᱴᱚᱨ ᱠᱟᱞᱟᱢ ᱫᱚᱭ ᱦᱩᱫᱤᱥ ᱠᱮᱫᱟ, ᱡᱚᱢ ᱧᱩ ᱦᱚᱲ ᱠᱚ ᱞᱟᱹᱜᱤᱫ ᱛᱮ ᱫᱟᱱ ᱮᱢᱚᱜ ᱫᱚ ᱪᱮᱫ ᱯᱚᱨᱦᱚ? ᱩᱱᱤᱭᱮ ᱜᱚᱴᱟ ᱠᱮᱫᱟ, ᱟᱱᱟᱛ ᱟᱥᱨᱚᱢ ᱨᱮᱱ ᱜᱤᱫᱽᱨᱟᱹ ᱠᱚ ᱞᱟᱡ ᱵᱤᱡ ᱡᱚᱢᱟᱜ ᱤᱧ ᱮᱢᱟ ᱠᱚᱣᱟ᱾ ᱩᱱᱤ ᱫᱚ 22 ᱞᱟᱠᱷ ᱥᱚᱸᱜᱮ ᱛᱮ ᱟᱭᱟᱜ ᱡᱟᱢᱟᱣᱟᱜ ᱠᱷᱚᱱ 1 ᱞᱟᱠᱷ ᱯᱚᱭᱥᱟ ᱚᱱᱟᱨᱮ ᱡᱩᱴᱤᱡ ᱠᱟᱛᱮ ᱯᱩᱨᱟᱹ 23 ᱞᱟᱠᱷ ᱯᱚᱭᱥᱟ ᱫᱚ ᱴᱩᱣᱟᱹᱨ ᱟᱥᱨᱚᱢ ᱨᱮᱱ ᱜᱤᱫᱽᱨᱟᱹ ᱠᱚᱣᱟᱜ ᱡᱚᱢᱟᱜ ᱠᱤᱨᱤᱧ ᱞᱟᱹᱜᱤᱫ ᱛᱮ ᱠᱷᱚᱨᱚᱪ ᱠᱮᱫᱟ᱾ ᱛᱤᱱᱟᱹᱜ ᱫᱤᱱ ᱰᱚᱠᱴᱚᱨ ᱠᱟᱞᱟᱢ ᱫᱚ ᱨᱟᱥᱴᱨᱚᱯᱚᱛᱤᱭᱮ ᱛᱟᱦᱮᱸᱭᱮᱱᱟ, ᱩᱱᱟᱹᱜ ᱫᱤᱱ ᱦᱟᱹᱵᱤᱡ ᱨᱟᱥᱴᱨᱚᱯᱚᱛᱤ ᱵᱷᱚᱵᱚᱱ ᱨᱮ ᱡᱚᱢ ᱧᱩ ᱞᱟᱹᱜᱤᱫ ᱛᱮᱫᱚ ᱵᱟᱭ ᱠᱷᱚᱨᱚᱪ ᱞᱮᱫᱟ᱾ ᱦᱩᱫᱤᱥ ᱢᱮ, ᱟᱢ ᱮᱴᱟᱜ ᱦᱚᱲ ᱠᱚ ᱫᱟᱱ ᱪᱮᱫ ᱞᱮᱠᱟᱢ ᱮᱢᱟ ᱠᱚ ᱠᱟᱱᱟ, ᱥᱮ ᱟᱵᱚ ᱪᱮᱫ ᱞᱮᱠᱟ ᱵᱚᱱ ᱠᱷᱚᱨᱚᱪᱮᱫ ᱠᱟᱱᱟ? ᱵᱟᱭᱵᱮᱞ ᱡᱮᱥᱟᱭᱟ ᱯᱩᱛᱷᱤ ᱨᱮᱭ ᱞᱟᱹᱭ ᱟᱵᱚᱱ ᱠᱟᱱᱟ, ᱨᱮᱸᱜᱮᱡ ᱚᱨᱮᱡ ᱠᱚ ᱞᱟᱹᱜᱤᱫ ᱟᱢᱟᱜ ᱥᱟᱱᱟᱢᱟᱜ ᱮᱢ ᱩᱰᱩᱠ ᱞᱮ ᱟᱨ ᱱᱟᱪᱟᱨ ᱠᱚ ᱡᱤᱣᱤᱢ ᱛᱤᱨᱯᱤᱛ ᱚᱪᱚ ᱞᱮᱛᱟ ᱠᱚ ᱠᱷᱟᱱ, ᱛᱚᱵᱮ ᱧᱩᱛ ᱨᱮᱦᱚᱸ ᱟᱢᱟᱜ ᱢᱟᱨᱥᱟᱞ ᱫᱚ ᱡᱷᱟᱞᱠᱟᱜᱼᱟ ᱟᱨ ᱟᱢᱟᱜ ᱠᱟᱲᱟᱝ ᱧᱩᱛ ᱫᱚ ᱛᱤᱠᱤᱱ ᱡᱚᱠᱷᱮᱡ ᱨᱮᱭᱟᱜ ᱛᱮᱨᱫᱮᱡ ᱢᱟᱨᱥᱟᱞ ᱞᱮᱠᱟ ᱦᱩᱭᱩᱜᱼᱟ᱾ ᱟᱨ ᱤᱥᱚᱨ ᱫᱚ ᱟᱢ ᱞᱟᱜᱟᱛᱟᱨ ᱞᱟᱦᱟ ᱥᱮᱫ ᱜᱮ ᱟᱹᱭᱩᱨ ᱤᱫᱤ ᱢᱮᱭᱟ ᱟᱨ ᱜᱟᱯᱟ ᱞᱟᱹᱜᱤᱫ ᱟᱢ ᱫᱚᱭ ᱛᱤᱨᱯᱤᱛ ᱚᱪᱚ ᱢᱮᱭᱟ ᱟᱨ ᱟᱢᱟᱜ ᱡᱟᱝ ᱠᱚᱭ ᱠᱮᱴᱮᱡ ᱚᱪᱚᱭ ᱛᱟᱢᱟ᱾ ᱟᱨ ᱟᱢ ᱫᱚ ᱯᱟᱴᱟᱣ ᱟᱠᱟᱫ ᱵᱟᱜᱽᱣᱟᱱ ᱟᱨ ᱱᱚᱝᱠᱟᱱᱟᱜ ᱫᱟᱜ ᱡᱷᱟᱨᱱᱟ ᱞᱮᱠᱟᱢ ᱦᱩᱭᱩᱜᱼᱟ, ᱚᱠᱟᱴᱟᱜ ᱨᱮᱭᱟᱜ ᱫᱟᱜ ᱫᱚ ᱛᱤᱥ ᱦᱚᱸ ᱵᱟᱝ ᱟᱸᱡᱮᱫᱚᱜ ᱠᱟᱱ᱾ ᱟᱢ ᱫᱚ ᱮᱴᱟᱜ ᱦᱚᱲ ᱠᱚ ᱞᱟᱹᱜᱤᱫ ᱡᱟᱦᱟᱱᱟᱜ ᱜᱮᱢ ᱠᱟᱹᱢᱤ, ᱚᱱᱟ ᱫᱚ ᱠᱟᱹᱢᱤ ᱤᱫᱤ ᱛᱮᱜᱮ ᱛᱟᱦᱮᱱ ᱢᱮ ᱟᱨ ᱥᱟᱱᱟᱢ ᱠᱚ ᱜᱚᱲᱚ ᱟᱠᱚ ᱢᱮ᱾ ᱤᱥᱚᱨ ᱫᱚ ᱟᱵᱚ ᱛᱩᱞᱩᱡ ᱡᱟᱣᱜᱮ ᱛᱟᱦᱮᱱᱟ᱾